ᱜᱚᱢᱠᱮ ᱠᱚ, ᱯᱨᱮᱢ ᱢᱟᱨᱰᱤ, ᱯᱨᱤᱭᱚ ᱦᱮᱢᱵᱨᱚᱢ, ᱞᱚᱠᱠᱷᱚᱱ ᱥᱚᱨᱮᱱ ᱡᱟᱦᱟᱸ ᱠᱚ ᱪᱤᱠᱟ ᱠᱮᱫᱟ ᱟᱥᱟᱢ ᱨᱮᱱ ᱥᱟᱱᱛᱟᱲ ᱠᱚ ᱞᱟᱹᱜᱤᱫ, ᱢᱮᱱᱠᱷᱟᱱ ᱩᱱᱟᱹᱜ ᱞᱟᱹᱴᱩ ᱪᱤᱯ ᱢᱤᱱᱤᱥᱴᱟᱨ ᱦᱮᱢᱚᱱᱛ ᱥᱚᱨᱮᱱ ᱡᱷᱟᱲᱠᱷᱚᱸᱰ ᱨᱮᱱ ᱥᱚᱨᱠᱟᱨ ᱟᱨ ᱫᱤᱥᱚᱢ ᱜᱩᱨᱩ ᱨᱮᱱ ᱦᱚᱯᱚᱱ ᱛᱮᱫ ᱠᱟᱱᱟᱭ, ᱪᱮᱫ ᱦᱚᱸ ᱵᱟᱭ ᱪᱤᱠᱟ ᱞᱮᱫᱟ ᱩᱱᱤ ᱫᱚ᱾ ᱡᱟᱦᱟᱸ ᱛᱮᱦᱮᱧ ᱟᱥᱟᱢ ᱨᱮ 30ᱴᱤ ᱚᱲᱟᱜ 1 ᱞᱟᱠᱷ ᱴᱟᱠᱟ ᱠᱟᱛᱮ ᱨᱮᱦᱚᱸ, 30 ᱞᱟᱠᱷ ᱴᱟᱠᱟ ᱮᱢᱟ ᱠᱚ ᱠᱷᱟᱡ ᱨᱮᱦᱚᱸ ᱩᱱᱤᱭᱟᱜ ᱫᱚ ᱪᱮᱫ ᱦᱚᱸ ᱵᱟᱝ ᱪᱤᱠᱟ ᱠᱚᱜᱼᱟ᱾ ᱢᱮᱱᱠᱷᱟᱱ ᱚᱱᱟ ᱫᱚ ᱵᱟᱝ, ᱚᱱᱟ ᱫᱚ ᱵᱟᱭ ᱪᱤᱠᱟᱹᱭᱟ᱾ ᱵᱚᱨᱚᱝ ᱪᱚ ᱚᱸᱰᱮ ᱯᱟᱨᱴᱤ ᱤᱫᱤᱭᱟ᱾ ᱢᱮᱱᱠᱷᱟᱱ ᱱᱩᱠᱩ 30ᱴᱤ ᱦᱚᱲ ᱱᱤᱛᱚᱜ ᱡᱚᱢ ᱧᱩ ᱮᱢ ᱠᱟᱛᱮ 1 ᱞᱟᱠᱷ ᱴᱟᱠᱟ ᱮᱢᱟ ᱠᱚ ᱠᱷᱟᱱ ᱩᱱᱤᱭᱟᱜ ᱪᱮᱫ ᱦᱚᱸ ᱵᱟᱝ ᱪᱤᱠᱟ ᱠᱚᱜᱼᱟ᱾ ᱠᱟᱨᱳᱲ ᱠᱟᱨᱳᱲ ᱴᱟᱠᱟ ᱮᱢ ᱞᱮᱠᱷᱟᱱ ᱦᱚᱸ ᱩᱱᱠᱩ 30ᱴᱤ ᱚᱲᱟᱜ ᱞᱟᱹᱜᱤᱫ ᱪᱮᱫ ᱦᱚᱸ ᱵᱟᱝ ᱪᱤᱠᱟ ᱠᱚᱜ ᱛᱟᱭᱟ᱾ ᱤᱱᱫᱤᱨᱟ ᱟᱵᱟᱥ ᱫᱚ ᱵᱟᱭ ᱫᱟᱲᱮᱭᱟᱜᱼᱟ, ᱢᱮᱱᱠᱷᱟᱱ ᱩᱱᱤ ᱥᱳᱥᱟᱞ ᱣᱟᱨᱠ ᱞᱮᱠᱟᱛᱮ ᱢᱤᱫᱴᱮᱱ ᱪᱤᱯ ᱢᱤᱱᱤᱥᱴᱟᱨ ᱮᱴᱟᱜ ᱥᱴᱮᱴ ᱨᱮᱱ ᱦᱚᱲᱮ ᱥᱟᱦᱟᱡᱽᱡᱚ ᱫᱟᱲᱮᱭᱟᱠᱚᱣᱟ᱾ ᱥᱤᱢᱯᱚᱞ ᱥᱟ ᱞᱚᱡᱤᱠ ᱤᱧ ᱞᱟᱹᱭ ᱟᱯᱮᱭᱟ, ᱟᱯᱮ ᱡᱟᱦᱟᱸ ᱵᱟᱨᱦᱮ ᱫᱤᱥᱚᱢ ᱨᱮᱠᱚ ᱜᱚᱡ ᱞᱮᱱᱠᱷᱟᱡ ᱛᱚ ᱪᱤᱯ ᱢᱤᱱᱤᱥᱴᱟᱨ ᱟᱹᱜᱩᱭᱮᱫ ᱠᱚᱣᱟ ᱥᱮ, ᱚᱱᱠᱟ ᱜᱮ ᱥᱟᱱᱛᱟᱲ ᱠᱟᱹᱱᱟᱹᱧ ᱤᱧ, ᱦᱮᱢᱚᱱᱛ ᱥᱚᱨᱮᱱ ᱠᱟᱹᱱᱟᱹᱧ, ᱥᱟᱱᱛᱟᱲ ᱠᱟᱹᱱᱟᱹᱧ, ᱟᱨ ᱥᱟᱱᱛᱟᱲ ᱠᱟᱱᱟ ᱠᱚ ᱱᱩᱠᱩ 30ᱴᱤ ᱦᱚᱲᱟᱜ ᱥᱚᱢᱚᱥᱥᱟ ᱦᱩᱭ ᱠᱟᱱᱟ, ᱚᱲᱟᱜ ᱠᱚ ᱩᱡᱟᱹᱲ ᱟᱠᱟᱫ ᱛᱟᱠᱚᱣᱟ, ᱚᱲᱟᱜ ᱨᱮ, ᱛᱚ ᱱᱩᱠᱩᱣᱟᱜ ᱚᱲᱟᱜ ᱤᱧ ᱮᱢᱟ ᱠᱚᱣᱟ, ᱚᱱᱟ ᱮᱢ ᱫᱟᱲᱮᱭᱟᱠᱚᱣᱟ᱾ ᱪᱮᱫᱟᱜ? ᱪᱮᱫᱟᱜ ᱥᱮ ᱢᱤᱫᱴᱮᱡ ᱢᱩᱠᱷᱭᱚᱢᱚᱱᱛᱨᱤ ᱫᱚ ᱩᱱᱤ ᱜᱮ ᱦᱩᱭᱩᱜᱚᱜ ᱠᱟᱱᱟ ᱡᱟᱦᱟᱸ ᱫᱚ ᱮᱢᱮᱞᱮ ᱨᱮᱱ ᱞᱤᱰᱟᱨᱮ ᱦᱩᱭᱩᱜᱚᱜ ᱠᱟᱱᱟ᱾ ᱮᱢᱮᱞᱮ ᱨᱮᱱ ᱞᱤᱰᱟᱨ ᱚᱠᱚᱭ ᱠᱟᱱᱟᱭ? ᱩᱱᱤ ᱫᱚ ᱪᱤᱯ ᱢᱤᱱᱤᱥᱴᱟᱨ ᱠᱟᱱᱟᱭ᱾ ᱟᱨ ᱩᱱᱤ ᱪᱤᱯ ᱢᱤᱱᱤᱥᱴᱟᱨ ᱚᱠᱚᱭᱮ ᱛᱮᱭᱟᱨᱚᱜ, ᱢᱟᱱᱮ ᱮᱢᱮᱞᱮ ᱨᱮᱱ ᱞᱤᱰᱟᱨ, ᱩᱱᱤ ᱦᱚᱸ ᱮᱢᱮᱞᱮ ᱨᱮᱜᱮᱭ ᱛᱤᱸᱜᱩᱜ ᱠᱟᱱᱟ᱾ ᱟᱨ ᱩᱱᱤ ᱦᱚᱸ ᱮᱢᱮᱞᱮ ᱨᱮᱭ ᱦᱟᱨᱟᱣ ᱞᱮᱱᱠᱷᱟᱡ ᱩᱱᱤ ᱪᱤᱯ ᱢᱤᱱᱤᱥᱴᱟᱨ ᱵᱟᱭ ᱦᱩᱭᱩᱜᱼᱟ᱾ ᱚᱱᱟᱛᱮ ᱩᱱᱠᱩ ᱴᱷᱮᱱ ᱢᱤᱫᱴᱮᱱ ᱚᱯᱥᱮᱱ ᱦᱚᱸ ᱛᱟᱦᱮᱱ ᱠᱟᱱᱟ ᱡᱮ ᱩᱱᱠᱩ ᱥᱚᱢᱟᱡᱽ ᱠᱚ ᱠᱟᱹᱢᱤᱭᱮᱫᱟ, ᱥᱚᱢᱟᱡᱽ ᱞᱟᱹᱜᱤᱫ ᱠᱚ ᱠᱟᱹᱢᱤᱭᱮᱫᱟ᱾ ᱚᱠᱚᱭ ᱫᱚᱢ ᱟᱸᱡᱚᱢ ᱠᱚᱣᱟ ᱯᱷᱳᱴᱳᱜᱨᱟᱯᱷᱟᱨ ᱠᱟᱱᱟ ᱠᱚ᱾ ᱪᱮᱫ ᱞᱮᱠᱟ ᱢᱚᱦᱟᱨᱟᱥᱴᱨᱚ ᱨᱮᱭᱟᱜ ᱤᱞᱮᱠᱥᱚᱱ ᱨᱮ ᱱᱚᱣᱟ ᱧᱮᱞ ᱞᱮᱱᱟ ᱥᱤᱵ ᱥᱮᱱᱟᱣᱟᱜ ᱠᱷᱮᱛᱨᱮ ᱨᱮ, ᱡᱮ ᱵᱟᱝ ᱩᱱᱤ ᱯᱷᱳᱴᱳᱜᱨᱟᱯᱷᱟᱨ ᱠᱟᱱᱟᱭ, ᱚᱱᱟᱛᱮ ᱩᱱᱤ ᱢᱩᱠᱷᱭᱚᱢᱚᱱᱛᱨᱤ ᱠᱚ ᱛᱮᱭᱟᱨ ᱞᱮᱫᱮᱭᱟ᱾ ᱟᱵᱮᱱ ᱢᱚᱢᱚᱛᱟ ᱫᱤᱫᱤ ᱯᱮ ᱟᱸᱡᱚᱢᱮᱭᱟ ᱡᱮ ᱩᱱᱤ ᱫᱚ ᱠᱚᱵᱤᱛᱟ ᱠᱚᱭ ᱚᱞ ᱵᱟᱲᱟᱭᱟ, ᱥᱮᱨᱮᱧ ᱵᱟᱲᱟᱭᱟᱭ, ᱚᱱᱟ ᱛᱚ ᱦᱚᱸᱜᱼᱚ ᱱᱚᱝᱠᱟᱱᱟᱜ ᱠᱚ ᱩᱫᱩᱜᱟ, ᱛᱟᱠᱤ ᱥᱳᱥᱟᱞ ᱨᱮ ᱢᱤᱫᱴᱮᱱ ᱥᱳᱥᱟᱞ ᱠᱟᱹᱢᱤ ᱢᱤᱫᱴᱮᱡ ᱠᱟᱹᱢᱤᱭᱟᱭ, ᱥᱟᱢᱟᱡᱤᱠ ᱠᱟᱹᱢᱤ ᱢᱤᱫᱴᱮᱡ ᱠᱟᱹᱢᱤᱭᱮᱫᱟ, ᱛᱟᱠᱤ ᱮᱢᱮᱞᱮ ᱠᱚᱨᱮ ᱡᱟᱦᱟᱸ ᱛᱤᱥ ᱦᱟᱨᱟᱣ ᱞᱮᱱᱠᱷᱟᱱ ᱩᱱᱤ ᱡᱟᱛᱮ ᱢᱩᱠᱷᱭᱚᱢᱚᱱᱛᱨᱤᱭ ᱵᱮᱱᱟᱜ, ᱪᱮᱫᱟᱜ ᱥᱮ ᱢᱤᱫᱴᱮᱱ ᱯᱚᱫ ᱚᱱᱟ ᱞᱟᱹᱜᱤᱫ ᱛᱟᱦᱮᱱ ᱜᱮᱭᱟ᱾ ᱚᱱᱠᱟ ᱞᱮᱠᱟᱛᱮ ᱪᱤᱯ ᱢᱤᱱᱤᱥᱴᱟᱨ ᱦᱚᱸᱠᱚ ᱛᱮᱭᱟᱨᱚᱜ ᱜᱮᱭᱟ᱾ ᱢᱮᱱᱠᱷᱟᱱ ᱵᱟᱝ, ᱚᱱᱟ ᱫᱚ ᱵᱟᱝ, ᱪᱮᱫᱟᱜ ᱥᱮ ᱱᱩᱠᱩ ᱨᱚᱨᱚᱲ ᱦᱚᱲ ᱛᱤᱱᱟᱹᱜ ᱠᱚ ᱴᱨᱳᱞ ᱠᱮᱫᱮᱭᱟ, ᱛᱤᱱᱟᱹᱜ ᱠᱚ ᱢᱮᱛᱟᱣ ᱫᱮᱭᱟ, ᱛᱤᱱᱟᱹᱜ ᱠᱚ ᱮᱜᱮᱨ ᱠᱮᱫᱮᱭᱟ ᱮᱱᱛᱮ ᱱᱩᱭ ᱟᱵᱚᱨᱮᱱ ᱯᱨᱮᱢ ᱢᱟᱨᱰᱤ᱾ ᱵᱷᱟᱹᱭ, ᱤᱱᱟᱹ ᱫᱚ ᱥᱟᱹᱨᱤᱜᱮ ᱢᱚᱱᱮ ᱚᱱᱛᱚᱨ ᱠᱷᱚᱱ ᱡᱚᱛᱚ ᱦᱚᱲ ᱨᱮᱱ ᱜᱮ ᱯᱨᱮᱢ ᱢᱟᱨᱰᱤ ᱫᱚ ᱦᱤᱨᱳ ᱜᱮᱭ ᱛᱮᱭᱟᱨ ᱮᱱᱟ᱾ ᱟᱡ ᱡᱟᱭ ᱫᱟᱲᱮᱭᱟᱜ ᱴᱟᱠᱟ ᱯᱩᱭᱥᱟᱹᱭ ᱮᱢᱟᱜ ᱠᱚᱣᱟᱭ, ᱟᱨ ᱫᱩᱠ ᱦᱟᱹᱴᱤᱧ ᱦᱚᱸᱭ ᱦᱟᱹᱴᱤᱧ ᱠᱮᱫᱟ ᱦᱳᱭ᱾ ᱟᱭᱟᱜ ᱢᱮᱫ ᱫᱟᱜ ᱦᱚᱸ ᱡᱚᱨᱚᱭᱮᱱᱟ ᱥᱟᱹᱨᱤᱜᱮ᱾ ᱠᱚᱲᱟᱢ ᱨᱮ, ᱢᱟᱱᱮ ᱜᱚᱜᱚ, ᱢᱤᱫᱴᱮᱱ ᱜᱚᱜᱚᱭ ᱧᱮᱞ ᱠᱮᱫᱮᱭᱟ, ᱛᱤᱱᱟᱹᱜ ᱫᱩᱠ, ᱩᱱᱤ ᱫᱟᱭᱤᱛᱛᱚᱭ ᱦᱟᱛᱟᱣ ᱩᱛᱟᱹᱨ ᱠᱮᱫᱟ ᱡᱮ ᱵᱟᱝ, ᱤᱧ ᱱᱩᱭ ᱜᱚᱜᱚᱣᱟᱜ ᱫᱟᱭᱤᱛᱛᱚ ᱤᱧ ᱦᱟᱛᱟᱣ ᱮᱫᱟ᱾ ᱟᱨ ᱫᱤᱥᱚᱢ ᱨᱮᱱ ᱦᱚᱲ ᱴᱷᱮᱱ ᱦᱚᱸᱭ ᱟᱹᱯᱤᱞ ᱠᱮᱫᱟ ᱡᱮ ᱤᱧ ᱜᱚᱲᱚᱣᱟᱹᱧ ᱯᱮ, ᱤᱧ ᱮᱥᱠᱟᱨ ᱛᱮ ᱱᱩᱠᱩ 30ᱴᱤ ᱚᱲᱟᱜ ᱦᱚᱲ ᱵᱟᱹᱧ ᱜᱚᱲᱚ ᱫᱟᱲᱮᱭᱟᱠᱚᱣᱟ᱾ ᱢᱮᱱᱠᱷᱟᱱ ᱱᱩᱭ ᱪᱮᱛᱟᱱ ᱨᱮ ᱛᱤᱱᱟᱹᱜ ᱜᱟᱱ ᱨᱚᱲ ᱦᱚᱲ ᱟᱨ ᱛᱤᱱᱟᱹᱜ ᱜᱟᱱ ᱠᱚᱢᱮᱱᱴᱥ ᱵᱟᱞᱟ ᱦᱚᱲ ᱠᱚ ᱛᱟᱦᱮᱸ ᱠᱟᱱ, ᱩᱱᱠᱩ ᱫᱚ ᱢᱤᱫ ᱦᱚᱲ ᱦᱚᱸ ᱵᱟᱝ ᱠᱚ ᱢᱮᱱ ᱞᱮᱫᱟ ᱡᱮ ᱦᱮᱢᱚᱱᱛ ᱥᱚᱨᱮᱱ 1 ᱞᱟᱠᱷ ᱴᱟᱠᱟ ᱠᱟᱛᱮ ᱮᱢᱟᱣᱟᱠᱚ ᱢᱟ᱾ ᱱᱚᱣᱟ ᱫᱚ ᱚᱠᱚᱭ ᱦᱚᱸ ᱵᱟᱠᱚ ᱢᱮᱱ ᱞᱮᱫᱟ᱾ ᱟᱨ ᱱᱤᱭᱟᱹ ᱢᱮᱱ ᱦᱚᱸ ᱵᱟᱠᱚ ᱢᱮᱱᱟ, ᱪᱮᱫᱟᱜ ᱥᱮ ᱠᱷᱟᱹᱞᱤ ᱵᱷᱤᱢ ᱥᱚᱨᱮᱱ ᱜᱮ ᱢᱮᱱᱟᱭᱟ, ᱢᱤᱫᱴᱟᱝ ᱴᱚᱭᱟ ᱴᱚᱭᱟ ᱜᱤᱫᱽᱨᱟᱹ ᱠᱟᱱᱟᱭ, ᱩᱱᱤ ᱜᱮᱭ ᱨᱚᱲ ᱵᱟᱲᱟᱭᱟ᱾ ᱵᱟᱹᱠᱤ ᱵᱟᱫ ᱫᱚ ᱱᱤᱭᱟᱹ ᱩᱪᱤᱛ ᱠᱟᱛᱷᱟ ᱫᱚ ᱵᱟᱠᱚ ᱨᱚᱲᱟ᱾ ᱢᱟᱱᱮ ᱯᱩᱥᱤ ᱞᱮᱠᱟ, ᱢᱟᱱᱮ ᱞᱟᱹᱵᱤᱫ ᱦᱟᱥᱟ ᱨᱮᱜᱮ ᱜᱮᱞᱮᱡ ᱠᱟᱛᱮ ᱠᱚ ᱤᱡᱟ, ᱚᱱᱟ ᱜᱮᱠᱚ ᱫᱟᱲᱮᱭᱟᱜᱼᱟ ᱠᱷᱟᱹᱞᱤ ᱨᱚᱲ ᱫᱚ᱾ ᱢᱮᱱᱠᱷᱟᱱ ᱩᱪᱤᱛ ᱠᱟᱛᱷᱟ, ᱢᱟᱱᱮ ᱚᱠᱟᱴᱟᱜ ᱛᱮ ᱥᱟᱹᱨᱤᱜᱮ ᱯᱷᱚᱞ ᱧᱟᱢᱚᱜᱼᱟ, ᱫᱟᱲᱮ ᱧᱟᱢᱚᱜᱼᱟ, ᱟᱨ ᱧᱟᱢᱚᱜ ᱜᱮᱭᱟ, ᱚᱱᱟ ᱫᱚ ᱵᱟᱝ ᱠᱚ ᱨᱚᱲᱟ᱾ ᱛᱚ ᱚᱱᱟᱛᱮᱧ ᱢᱮᱱᱫᱟ, ᱱᱤᱭᱟᱹ ᱵᱷᱤᱰᱤᱭᱳ ᱠᱮᱴᱮᱡ ᱛᱮ ᱥᱮᱭᱟᱨ ᱯᱮ, ᱠᱮᱴᱮᱡ ᱛᱮ ᱥᱮᱭᱟᱨ ᱯᱮ, ᱟᱨ ᱛᱟᱠᱤ ᱟᱵᱚᱨᱮᱱ ᱫᱤᱥᱚᱢ ᱜᱩᱨᱩ ᱨᱮᱱ ᱦᱚᱯᱚᱱ ᱛᱮ ᱪᱤᱯ ᱢᱤᱱᱤᱥᱴᱟᱨ ᱦᱮᱢᱚᱱᱛ ᱥᱚᱨᱮᱱ, ᱢᱩᱠᱷᱭᱚᱢᱚᱱᱛᱨᱤ ᱡᱷᱟᱲᱠᱷᱚᱸᱰ ᱨᱮᱱ ᱥᱚᱨᱠᱟᱨ, ᱩᱱᱤ ᱴᱷᱮᱱ ᱥᱮᱴᱮᱨᱚᱜ ᱢᱟ ᱱᱤᱭᱟᱹ ᱵᱷᱤᱰᱤᱭᱳ᱾ ᱪᱮᱫ ᱯᱮ ᱛᱷᱤᱨ ᱟᱠᱟᱱᱟ? ᱥᱮᱭᱟᱨ ᱛᱟᱵᱚ ᱯᱮ᱾ ᱟᱯᱮᱭᱟᱜ ᱯᱷᱮᱥᱵᱩᱠ ᱨᱮ ᱥᱮᱭᱟᱨ ᱞᱮᱠᱷᱟᱱ ᱜᱮ ᱪᱟᱞᱟᱜᱼᱟ ᱩᱱᱤ ᱴᱷᱮᱱ ᱱᱟᱦᱟᱜ᱾ ᱟᱨ ᱦᱳᱣᱟᱴᱥᱮᱯ ᱜᱨᱩᱯ ᱨᱮ ᱥᱮᱭᱟᱨ ᱯᱮ ᱥᱮ, JMM ᱟᱜ ᱛᱤᱱᱟᱹᱜ ᱦᱳᱣᱟᱴᱥᱮᱯ ᱜᱨᱩᱯ ᱠᱚ ᱢᱮᱱᱟᱜᱼᱟ, ᱡᱚᱛᱚ ᱨᱮ ᱥᱮᱭᱟᱨ ᱯᱮ, ᱛᱟᱠᱤ ᱩᱱᱤ ᱵᱩᱡᱷᱟᱹᱣ ᱫᱟᱲᱮᱭᱟᱜᱼᱟ, ᱦᱮᱸ ᱵᱟᱝ, ᱱᱩᱭ ᱠᱚᱲᱟ ᱜᱤᱫᱽᱨᱟᱹ ᱴᱷᱤᱠ ᱜᱮᱭ ᱢᱮᱱ ᱠᱮᱫᱟ, ᱤᱧ ᱱᱚᱣᱟᱧ ᱠᱟᱹᱢᱤ ᱫᱟᱲᱮ ᱠᱮᱭᱟ᱾ ᱢᱮᱱᱠᱷᱟᱱ ᱵᱟᱝ, 30ᱴᱤ ᱚᱲᱟᱜ ᱨᱮ 1 ᱞᱟᱠᱷ ᱴᱟᱠᱟ ᱛᱮ ᱮᱢ ᱞᱮᱠᱷᱟᱱ ᱦᱚᱸ 30 ᱞᱟᱠᱷ ᱴᱟᱠᱟ ᱪᱮᱫ ᱠᱟᱱᱟ ᱩᱱᱤ ᱴᱷᱮᱱ ᱫᱚ? ᱪᱮᱫ ᱦᱚᱸ ᱵᱟᱝ ᱠᱟᱱᱟ᱾ ᱠᱟᱨᱳᱲ ᱴᱟᱠᱟ, 1 ᱠᱟᱨᱳᱲ ᱴᱟᱠᱟ ᱡᱩᱫᱤ 30ᱴᱤ ᱚᱲᱟᱜ ᱨᱮ ᱞᱟᱹᱜᱤᱫ ᱮ ᱮᱢ ᱞᱮᱠᱷᱟᱱ ᱦᱚᱸ ᱪᱮᱫ ᱦᱚᱸ ᱵᱟᱝ ᱠᱟᱱᱟ ᱩᱱᱤ ᱞᱟᱹᱜᱤᱫ᱾ ᱵᱟᱝ, ᱚᱱᱟ ᱫᱚ ᱵᱟᱭ ᱠᱚᱨᱟᱣᱟ᱾ ᱥᱮᱭᱟᱨ ᱟᱭ ᱯᱮ ᱟᱨ ᱵᱩᱡᱷᱟᱹᱣ ᱦᱚᱪᱚᱭᱮ ᱯᱮ, ᱟᱨ ᱟᱯᱮ ᱫᱤᱥᱚᱢ ᱦᱚᱲ ᱞᱟᱦᱟ ᱫᱚ ᱵᱩᱡᱷᱟᱹᱣ ᱯᱮ, ᱚᱠᱚᱭ ᱫᱚ ᱢᱮᱱ ᱫᱚᱨᱠᱟᱨ ᱛᱟᱦᱮᱸ ᱠᱟᱱᱟ ᱱᱚᱣᱟ ᱟᱨ ᱚᱠᱚᱭ ᱫᱚ ᱵᱟᱝ ᱢᱮᱱ ᱫᱚᱨᱠᱟᱨ ᱛᱟᱦᱮᱸ ᱠᱟᱱᱟ᱾ ᱪᱮᱫ ᱯᱮ ᱵᱩᱡᱷᱟᱹᱣ ᱮᱫᱟ ᱟᱯᱮ ᱫᱚ? ᱤᱧ ᱴᱷᱤᱠᱤᱧ ᱢᱮᱱ ᱠᱮᱫᱟ ᱥᱮ ᱵᱟᱝ? ᱞᱟᱭᱤᱠ ᱟᱜ ᱯᱮ, ᱢᱚᱱᱮᱭᱟᱹᱧ, ᱠᱚᱢᱮᱱᱴ ᱯᱮ, ᱛᱟᱦᱞᱮᱧ ᱢᱚᱱᱮᱭᱟ ᱡᱮ ᱵᱟᱝ, ᱟᱯᱮ ᱴᱷᱤᱠᱤᱧ ᱢᱮᱱᱫᱟ ᱟᱨ ᱟᱯᱮ ᱴᱷᱤᱠ ᱯᱮ ᱵᱩᱡᱷᱟᱹᱣ ᱠᱮᱫᱟ᱾ ᱟᱨ ᱵᱟᱝᱠᱷᱟᱱ ᱤᱧ ᱢᱮᱱᱟ ᱡᱮ ᱵᱟᱝ, ᱟᱯᱮ ᱫᱚ ᱴᱷᱤᱠ ᱵᱟᱯᱮ ᱵᱩᱡᱷᱟᱹᱣ ᱞᱮᱫᱟ, ᱵᱟᱹᱧ ᱵᱩᱡᱷᱟᱹᱣ ᱦᱚᱪᱚ ᱫᱟᱲᱮᱭᱟᱜ ᱯᱮᱭᱟ᱾ ᱠᱷᱟᱱᱟ ᱠᱷᱟᱭ ᱵᱚ ᱠᱷᱟᱹᱞᱤ ᱟᱥᱟᱢ, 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 ᱡᱟᱥᱴᱤᱥ ᱯᱷᱚᱨ ᱥᱟᱱᱛᱟᱞ ᱵᱚᱱ ᱚᱞ ᱮᱫᱟ᱾ ᱞᱟᱭᱤᱠ ᱟᱜ ᱛᱟᱵᱚ ᱢᱮ, ᱞᱟᱭᱤᱠ ᱟᱜ ᱛᱟᱵᱚ ᱢᱮ᱾